ᱜᱚᱴᱟ ᱵᱟᱹᱭᱦᱟᱹᱲ ᱥᱮᱫ ᱤᱧ ᱠᱚᱭᱚᱜ ᱵᱟᱲᱟ ᱠᱮᱫᱮᱭᱟ, ᱢᱟᱹᱞᱤᱠ ᱛᱤᱧ ᱯᱚᱭᱥᱟᱧ ᱠᱷᱚᱭᱮ ᱞᱟᱹᱜᱤᱫ᱾ ᱧᱟᱢ ᱜᱮ ᱵᱟᱭ ᱧᱟᱢᱮ ᱵᱟᱲᱟᱭ ᱠᱟᱱᱟ, ᱜᱚᱴᱟᱧ ᱯᱤᱪᱷᱟᱹ ᱵᱟᱲᱟ ᱠᱮᱫᱮᱭᱟ᱾ ᱟᱨ ᱯᱚᱭᱥᱟ ᱚᱠᱟᱨᱤᱧ ᱧᱟᱢᱟ? ᱦᱟᱯᱮ ᱦᱟᱱᱛᱮ ᱜᱤᱧ ᱪᱟᱞᱟᱣ ᱞᱮᱱ, ᱯᱤᱪᱷᱟᱹ ᱵᱟᱲᱟ ᱞᱮ ᱠᱟᱹᱴᱤᱡ᱾ ᱧᱟᱢ ᱦᱚᱸ ᱵᱟᱭ ᱧᱟᱢᱚᱜ ᱠᱟᱱᱟ, ᱚᱠᱟ ᱥᱮᱫ ᱪᱟᱞᱟᱣ ᱱᱟᱭ? ᱦᱟᱯᱮ ᱚᱱᱟ ᱵᱟᱹᱭᱦᱟᱹᱲ ᱫᱷᱟᱨᱮ ᱜᱮ ᱠᱟᱹᱡ ᱤᱧ ᱪᱟᱞᱟᱣ ᱞᱮᱱ, ᱠᱚᱪᱟ ᱵᱟᱹᱭᱦᱟᱹᱲ ᱥᱮᱫ᱾ ᱭᱟ ᱢᱟᱹᱞᱤᱠ, ᱜᱚᱴᱟᱧ ᱯᱤᱪᱷᱟᱹ ᱵᱟᱲᱟᱭᱮᱫ ᱢᱮ ᱛᱟᱦᱮᱸᱫ, ᱜᱚᱴᱟ ᱵᱟᱹᱫᱽ ᱠᱷᱮᱛ ᱠᱚᱨᱮ᱾ ᱚᱠᱟᱨᱮᱢ ᱛᱟᱦᱮᱸ ᱞᱮᱱᱟ? ᱪᱮᱫ ᱫᱚᱨᱠᱟᱨ? ᱢᱟ ᱞᱟᱹᱭ ᱢᱮ᱾ ᱭᱟ, ᱯᱚᱭᱥᱟ ᱠᱟᱹᱴᱤᱡ ᱤᱢᱟᱹᱧ ᱢᱮᱥᱮ᱾ ᱯᱚᱭᱥᱟ? ᱭᱟ, ᱡᱟᱦᱟᱸ ᱛᱤᱱᱟᱹᱜ ᱮᱢ ᱠᱟᱹᱢᱤ ᱞᱮᱜᱼᱟ, ᱚᱱᱟ ᱛᱚ ᱦᱚᱞᱟ ᱢᱟᱦᱫᱮᱨ ᱮᱢ ᱦᱟᱛᱟᱣ ᱪᱟᱵᱟ ᱠᱮᱜᱼᱟ᱾ ᱟᱨ ᱪᱮᱫ ᱨᱮᱱᱟᱜ ᱯᱚᱭᱥᱟ? ᱭᱟ, ᱫᱷᱟᱨᱮ ᱤᱢᱟᱹᱧ ᱢᱮᱥᱮ᱾ ᱭᱟ, ᱟᱢ ᱴᱷᱮᱱ ᱜᱤᱧ ᱠᱟᱹᱢᱤ ᱠᱟᱱᱟ ᱥᱮ, ᱤᱧ ᱠᱟᱹᱴᱤᱡ ᱤᱧ ᱥᱳᱫᱷ ᱠᱟᱛᱟᱢᱟ᱾ ᱭᱟ, ᱟᱢ ᱢᱟ ᱦᱚᱞᱟ ᱢᱟᱦᱫᱮᱨ ᱜᱮ ᱩᱱᱟᱹᱜ ᱴᱟᱠᱟᱢ ᱦᱟᱛᱟᱣ ᱠᱮᱫᱟ, ᱟᱨ ᱠᱟᱹᱢᱤ ᱠᱟᱛᱷᱟ ᱞᱟᱹᱭ ᱚᱸᱰᱮ ᱟᱢ ᱵᱟᱢ ᱦᱤᱡᱩᱜ ᱠᱟᱱᱟ᱾ ᱟᱨ ᱪᱮᱫ ᱨᱮᱱᱟᱜ ᱯᱚᱭᱥᱟᱢ ᱠᱷᱚᱡᱤᱧ ᱠᱟᱱᱟ? ᱤᱧ ᱫᱚ ᱪᱮᱫ ᱨᱮᱱᱟᱜ ᱩᱱᱟᱹᱜ ᱯᱚᱭᱥᱟ ᱫᱚᱨᱠᱟᱨ ᱦᱩᱭ ᱠᱟᱜ ᱢᱮᱭᱟ? ᱫᱤᱱᱟᱹᱢ ᱜᱮ ᱯᱚᱭᱥᱟ ᱯᱚᱭᱥᱟ ᱠᱟᱱᱟ᱾ ᱦᱮᱸ, ᱵᱷᱟᱹᱜᱤ ᱜᱮᱭᱟ, ᱚᱲᱟᱜ ᱨᱮᱠᱚ ᱮᱜᱮᱨ ᱵᱟᱲᱟ ᱠᱤᱫᱤᱧᱟ, ᱠᱷᱟᱹᱯᱟᱹᱨᱤ ᱵᱟᱲᱟᱭᱮᱱᱟᱞᱮ᱾ ᱭᱟᱧ ᱜᱩᱡᱩᱜ ᱞᱟᱹᱜᱤᱫ ᱠᱟᱹᱴᱤᱡ ᱵᱤᱥ ᱠᱤᱨᱤᱧ ᱯᱚᱭᱥᱟ ᱜᱮ ᱮᱢ ᱠᱤᱧ᱾ ᱭᱟ, ᱱᱚᱛᱮᱢ ᱞᱟᱹᱭᱮᱜᱼᱟ ᱚᱲᱟᱜ ᱨᱮᱢ ᱠᱷᱟᱹᱯᱟᱹᱨᱤ ᱠᱟᱱᱟ ᱟᱨ ᱵᱤᱥ ᱠᱤᱨᱤᱧ ᱞᱟᱹᱜᱤᱫ ᱯᱚᱭᱥᱟᱢ ᱠᱷᱚᱭᱤᱧ ᱠᱟᱱᱟ, ᱟᱨ ᱵᱤᱥ ᱡᱚᱢ ᱞᱟᱹᱜᱤᱫ ᱜᱩᱡᱩᱜ ᱞᱟᱹᱜᱤᱫ ᱟᱨ ᱵᱤᱥ ᱠᱤᱨᱤᱧ ᱯᱚᱭᱥᱟᱢ ᱠᱷᱚᱭᱤᱧ ᱠᱟᱱᱟ᱾ ᱟᱢ ᱡᱩᱫᱤ ᱵᱤᱥ ᱡᱚᱢ ᱠᱟᱛᱮᱢ ᱜᱩᱡᱩᱜᱼᱟ, ᱭᱟ, ᱜᱚᱡ ᱯᱚᱨᱮ ᱤᱧᱟᱹᱜ ᱯᱚᱭᱥᱟ ᱫᱚ ᱚᱠᱚᱭ ᱥᱳᱫᱷ ᱛᱤᱧᱟ? ᱭᱟ ᱢᱟᱹᱞᱤᱠ, ᱟᱞᱚᱢ ᱪᱤᱱᱛᱟᱹᱭᱟ, ᱠᱟᱹᱢᱤ ᱠᱟᱛᱮᱧ ᱥᱳᱫᱷ ᱠᱟᱛᱟᱢᱟ ᱯᱚᱭᱥᱟ᱾ ᱵᱟᱠᱟ ᱥᱟᱞᱟ, ᱟᱢ ᱢᱟᱢ ᱜᱩᱡᱩᱜ ᱞᱟᱹᱜᱤᱫ, ᱟᱢ ᱠᱟᱹᱢᱤ ᱛᱤᱧᱟ ᱪᱤᱠᱟᱹᱛᱮ? ᱭᱟ, ᱵᱷᱩᱛ ᱠᱟᱛᱮᱧ ᱦᱤᱡᱩᱜᱼᱟ, ᱠᱟᱹᱢᱤ ᱠᱟᱛᱮᱧ ᱥᱳᱫᱷ ᱠᱟᱛᱟᱢᱟ᱾ ᱵᱟᱭ ᱜᱟᱱᱚᱜᱼᱟ, ᱵᱟᱭ ᱜᱟᱱᱚᱜᱼᱟ᱾ ᱭᱟ ᱢᱟᱹᱞᱤᱠ, ᱫᱟᱭᱟ ᱠᱟᱛᱮ ᱮᱢᱟᱹᱧ ᱢᱮᱥᱮ᱾ ᱟᱢᱮᱢ ᱮᱢᱟᱹᱧ ᱠᱷᱟᱱ ᱟᱹᱰᱤ ᱩᱯᱚᱠᱟᱨ ᱠᱚᱜᱼᱟ᱾ ᱟᱞᱮ ᱚᱲᱟᱜ ᱦᱚᱲᱤᱧ ᱵᱩᱡᱽ ᱦᱚᱪᱚ ᱠᱮᱠᱚᱣᱟ, ᱠᱷᱟᱱ ᱠᱷᱟᱹᱯᱟᱹᱨᱤ ᱠᱟᱛᱮ ᱪᱮᱫ ᱯᱟᱸᱜᱟ ᱠᱚ ᱦᱟᱛᱟᱣ ᱠᱟᱫᱟ᱾ ᱵᱟᱝ, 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 ᱮᱠᱫᱚᱢ ᱜᱮ ᱵᱟᱭ ᱜᱟᱱᱚᱜᱼᱟ᱾ ᱯᱚᱭᱥᱟ ᱦᱚᱸᱧ ᱮᱢ ᱠᱮᱢᱟ ᱤᱧ᱾ ᱦᱚᱞᱟ ᱢᱟᱦᱫᱮᱨ ᱩᱱᱟᱹᱜ ᱯᱚᱭᱥᱟᱢ ᱦᱟᱛᱟᱣ ᱠᱮᱜᱼᱟ, ᱥᱚᱢᱚᱭ ᱨᱮ ᱠᱟᱹᱢᱤ ᱵᱟᱢ ᱦᱤᱡᱩᱜ ᱠᱟᱱᱟ᱾ ᱭᱟ, ᱜᱚᱡ ᱞᱮᱱᱠᱷᱟᱱ ᱚᱠᱚᱭ ᱥᱳᱫᱷ ᱠᱟᱛᱤᱧᱟ ᱭᱟ? ᱭᱟ, ᱥᱳᱫᱷ ᱠᱟᱛᱟᱢᱟᱹᱧ ᱢᱟᱹᱞᱤᱠ, ᱟᱞᱚᱢ ᱪᱤᱱᱛᱟᱹᱭᱟ᱾ ᱭᱟ, ᱯᱩᱭᱥᱟᱹ ᱵᱟᱝ ᱜᱟᱱᱚᱜᱼᱟ, ᱵᱟᱝ ᱜᱟᱱᱚᱜᱼᱟ ᱢᱟᱱᱮ ᱵᱟᱭ ᱜᱟᱱᱚᱜᱼᱟ᱾ ᱟᱪᱪᱷᱟ, ᱴᱷᱤᱠ ᱜᱮᱭᱟ, ᱵᱤᱥ ᱠᱤᱨᱤᱧ ᱯᱚᱭᱥᱟ ᱵᱟᱢ ᱮᱢᱟᱹᱧᱟ, ᱴᱷᱤᱠ ᱜᱮᱭᱟ᱾ ᱢᱤᱫᱴᱟᱝ ᱩᱯᱚᱠᱟᱨ ᱦᱩᱭᱩᱜ ᱛᱟᱢᱟ᱾ ᱪᱮᱫ ᱩᱯᱚᱠᱟᱨ ᱭᱟ? ᱭᱟ, ᱡᱟᱦᱟᱸ ᱠᱟᱱ ᱜᱮ, ᱯᱚᱭᱥᱟᱢ ᱮᱢᱟᱹᱧ ᱟᱨ ᱵᱟᱢ ᱮᱢᱟᱹᱧᱟ, ᱴᱚᱨᱪ ᱞᱟᱭᱤᱴ ᱫᱚ ᱮᱢᱟᱹᱧ ᱢᱮ᱾ ᱭᱟ, ᱴᱚᱨᱪ ᱞᱟᱭᱤᱴ ᱫᱚ ᱟᱨᱚᱢ ᱪᱤᱠᱟᱹᱭᱟ? ᱭᱟ, ᱞᱟᱭᱤᱴ ᱞᱟᱭᱤᱴ ᱛᱤᱧ ᱪᱟᱞᱟᱜᱼᱟ ᱦᱚᱨ ᱦᱚᱨ ᱛᱮ᱾ ᱭᱟ, ᱱᱮᱛᱟᱨ ᱢᱟᱢ ᱵᱩᱡᱽ ᱫᱟᱲᱮᱭᱟᱜ ᱠᱟᱱᱟ, ᱜᱚᱨᱚᱢ ᱫᱤᱱ ᱠᱟᱱᱟ ᱥᱮ, ᱡᱩᱫᱤ ᱦᱚᱨ ᱨᱮ ᱡᱮ ᱵᱤᱧ ᱢᱤᱧ ᱠᱚ ᱛᱟᱦᱮᱱᱟ, ᱡᱩᱫᱤ ᱠᱚ ᱥᱚᱜᱟᱜᱼᱟ, ᱜᱚᱡ ᱥᱟᱞᱟᱜ ᱫᱚ᱾ ᱭᱟ ᱵᱚᱠᱟ, ᱟᱢ ᱛᱚᱢ ᱜᱩᱡᱩᱜ ᱞᱟᱹᱜᱤᱫ, ᱟᱨ ᱪᱮᱫ ᱮᱢ ᱵᱚᱛᱚᱨᱚᱜ ᱠᱟᱱᱟ ᱜᱩᱡᱩᱜ? ᱵᱟᱝ ᱭᱟ, ᱵᱤᱧ ᱜᱮᱨ ᱫᱚ ᱟᱹᱰᱤ ᱵᱚᱛᱚᱨ ᱜᱮ ᱵᱩᱡᱷᱟᱹᱜᱼᱟ᱾ ᱯᱟᱹᱥᱤ ᱠᱟᱛᱮ ᱜᱚᱡ ᱫᱚ ᱵᱚᱛᱚᱨ ᱵᱟᱝ ᱵᱩᱡᱷᱟᱹᱜᱼᱟ? ᱚᱱᱟ ᱢᱟ ᱵᱚᱛᱚᱨ ᱵᱟᱝ ᱵᱩᱡᱷᱟᱹᱜᱼᱟ ᱥᱮ, ᱵᱤᱧ ᱜᱮᱨ ᱢᱟ ᱵᱚᱛᱚᱨ ᱵᱩᱡᱷᱟᱹᱜᱼᱟ᱾ ᱟᱪᱪᱷᱟ, ᱤᱧ ᱴᱚᱨᱪ ᱞᱟᱭᱤᱴ ᱮᱢᱟᱫ ᱢᱮᱭᱟ, ᱛᱟᱦᱞᱮ ᱤᱧᱟᱹᱜ ᱴᱚᱨᱪ ᱞᱟᱭᱤᱴ ᱫᱤᱥᱟᱹᱢ ᱟᱹᱜᱩ ᱦᱚᱴᱚ ᱠᱟᱜ ᱛᱤᱧᱟ᱾ ᱭᱟ, ᱱᱤᱛᱚᱜ ᱴᱚᱨᱪ ᱞᱟᱭᱤᱴ ᱮᱢᱟᱹᱧ ᱢᱮ᱾ ᱴᱚᱨᱪ ᱞᱟᱭᱤᱴ ᱛᱮ ᱚᱲᱟᱜ ᱤᱧ ᱪᱟᱞᱟᱜᱼᱟ, ᱵᱟᱦᱨᱮ ᱵᱟᱵᱮᱨ ᱢᱮᱱᱟᱜ ᱛᱟᱞᱮ, ᱚᱱᱟᱛᱤᱧ ᱯᱟᱹᱥᱤ ᱜᱩᱡᱩᱜᱼᱟ, ᱜᱟᱯᱟᱧ ᱟᱹᱜᱩ ᱦᱚᱴᱚ ᱠᱟᱜ ᱛᱟᱢᱟ ᱞᱟᱭᱤᱴ ᱫᱚ᱾ ᱫᱩᱨ ᱵᱚᱠᱟ, ᱭᱟ, ᱟᱢ ᱢᱟᱢ ᱜᱚᱡ ᱮᱱᱟ, ᱞᱟᱭᱤᱴ ᱫᱚ ᱚᱠᱚᱭ ᱟᱹᱜᱩ ᱦᱚᱴᱚ ᱠᱟᱛᱤᱧᱟ ᱭᱟ? ᱢᱮᱭᱟᱝ ᱵᱚᱞᱮ ᱪᱮᱫ ᱟᱹᱜᱩ ᱦᱚᱴᱚ ᱠᱟᱜ ᱛᱟᱢᱟ? ᱪᱤᱠᱟᱹᱛᱮᱭᱟᱢ ᱟᱹᱜᱩᱭ ᱛᱤᱧᱟ? ᱤᱧ ᱡᱟᱦᱟᱸ ᱞᱮᱠᱟ ᱠᱟᱛᱮ ᱟᱹᱜᱩ ᱦᱚᱴᱚ ᱠᱟᱜ ᱛᱟᱢᱟ ᱥᱮ᱾ ᱭᱟ, ᱟᱢ ᱛᱚᱢ ᱜᱩᱡᱩᱜ ᱠᱟᱱᱟ, ᱟᱢ ᱛᱚ ᱟᱹᱜᱩᱭᱟᱢ ᱪᱤᱠᱟᱹᱛᱮ? ᱭᱟ, ᱞᱟᱹᱭᱟᱢ ᱠᱟᱹᱱᱟᱹᱧ ᱟᱹᱜᱩ ᱦᱚᱴᱚ ᱠᱟᱜ ᱛᱟᱢᱟ, ᱟᱹᱜᱩ ᱦᱚᱴᱚ ᱠᱟᱜ ᱛᱟᱢᱟᱹᱧ᱾ ᱮᱢᱟᱹᱧᱟᱢ ᱥᱮ ᱵᱟᱝ ᱞᱟᱹᱭ ᱢᱮ? ᱩᱯᱷ, ᱭᱟ, ᱟᱢ ᱢᱟᱢ ᱜᱩᱡᱩᱜ ᱠᱟᱱᱟ ᱛᱚᱢ ᱜᱩᱡᱩᱜ ᱠᱟᱱᱟ, ᱤᱧᱟᱹᱜ ᱞᱟᱭᱤᱴ ᱫᱚ ᱪᱤᱠᱟᱹᱛᱮᱢ ᱟᱹᱜᱩᱭ ᱛᱤᱧᱟ? ᱭᱟ, ᱞᱟᱭᱤᱴ ᱦᱚᱸᱛᱚ ᱵᱟᱢ ᱮᱢᱟᱫᱤᱧ ᱜᱮᱭᱟ, ᱧᱩᱛ ᱦᱚᱸ ᱧᱩᱛᱩᱜ ᱠᱟᱱᱟ᱾ ᱭᱟ, ᱦᱚᱨ ᱛᱮ ᱪᱟᱞᱟᱣ ᱦᱚᱧ ᱵᱚᱛᱚᱨᱚᱜ ᱠᱟᱱᱟ᱾ ᱵᱟᱝᱠᱷᱟᱱ ᱟᱯᱮ ᱚᱲᱟᱜ ᱨᱮᱜᱮ ᱵᱟᱥᱟ ᱠᱟᱹᱧ ᱢᱮ ᱛᱮᱦᱮᱧ ᱫᱚ᱾ ᱪᱚ ᱛᱟᱦᱞᱮ, ᱤᱫᱤ ᱠᱟᱢ ᱜᱮᱭᱟ ᱚᱲᱟᱜ ᱜᱮ᱾